ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱱᱚᱣᱟ ᱥᱤᱨᱯᱟᱹ ᱫᱚ ᱵᱮᱞᱮ ᱦᱟᱸᱥᱫᱟ, ᱥᱤᱭᱟ ᱪᱟᱸᱫ ᱵᱮᱞᱮ ᱦᱟᱸᱥᱫᱟ ᱛᱟᱹᱠᱤᱱ ᱠᱤᱱ ᱪᱟᱞ ᱠᱮᱜᱼᱟ᱾ ᱰᱟᱺᱜᱩᱣᱟᱹ ᱠᱩᱲᱤ ᱯᱟᱦᱴᱟ ᱠᱷᱚᱱᱟᱜ ᱱᱚᱣᱟ ᱥᱤᱨᱯᱟᱹ ᱫᱚᱠᱤᱱ ᱪᱟᱞᱟᱜᱼᱟ ᱳᱰᱤᱥᱟ ᱯᱩᱞᱤᱥ ᱥᱭᱟᱢ ᱦᱟᱸᱥᱫᱟ᱾ ᱡᱟᱦᱮᱨ ᱟᱭᱳ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ ᱞᱤᱧ ᱪᱟᱞ ᱠᱮᱜᱼᱟ᱾ ᱳᱰᱤᱥᱟ ᱯᱩᱞᱤᱥ ᱥᱭᱟᱢ ᱦᱟᱸᱥᱫᱟ᱾ ᱱᱚᱣᱟ ᱥᱤᱨᱯᱟᱹ ᱫᱚᱠᱤᱱ ᱪᱟᱞᱟᱜᱼᱟ SSB ᱪᱚᱭᱛᱚᱱ ᱥᱚᱨᱮᱱ᱾ ᱡᱟᱦᱟᱸ ᱱᱚᱣᱟ ᱥᱤᱨᱯᱟᱹ ᱫᱚᱠᱤᱱ ᱪᱟᱞ ᱠᱮᱜᱼᱟ ᱱᱟᱦᱟᱜ SSB ᱪᱚᱭᱛᱚᱱ ᱥᱚᱨᱮᱱ, ᱟᱵᱚ ᱠᱚᱢᱤᱴᱤ ᱠᱚᱲᱟ᱾ SSB, ᱱᱚᱣᱟ ᱥᱤᱨᱯᱟᱹ ᱫᱚᱠᱤᱱ ᱪᱟᱞᱟᱜᱼᱟ SSB ᱵᱷᱚᱜᱟᱱ ᱦᱟᱸᱥᱫᱟ ᱵᱟᱹᱵᱩ ᱛᱟᱹᱠᱤᱱ᱾ ᱟᱹᱰᱤ ᱟᱹᱰᱤ ᱥᱟᱨᱦᱟᱣ ᱡᱟᱦᱮᱨ ᱟᱭᱳ ᱭᱩᱛᱷ ᱠᱞᱟᱵᱽ ᱯᱟᱦᱴᱟ ᱠᱷᱚᱱᱟᱜ᱾ ᱱᱚᱣᱟ ᱛᱟᱭᱚᱢ ᱪᱚᱢᱯᱟᱵᱚᱛᱤ ᱠᱤᱥᱠᱩ᱾ ᱪᱚᱢᱯᱟᱵᱚᱛᱤ ᱠᱤᱥᱠᱩ ᱠᱟᱱᱥᱚᱨ᱾ ᱱᱚᱣᱟ ᱥᱤᱨᱯᱟᱹ ᱫᱚᱠᱤᱱ ᱪᱟᱞᱟᱜᱼᱟ ᱠᱚᱢᱤᱴᱤ ᱨᱤᱱᱤᱡ ᱥᱩᱨᱮᱥ ᱦᱟᱸᱥᱫᱟ᱾ ᱟᱹᱰᱤ ᱟᱹᱰᱤ ᱥᱟᱨᱦᱟᱣ᱾ ᱡᱟᱦᱮᱨ ᱟᱭᱳ ᱠᱞᱟᱵᱽ ᱯᱟᱦᱴᱟ ᱠᱷᱚᱱᱟᱜ᱾ ᱚᱱᱟ ᱛᱟᱭᱚᱢ ᱜᱚᱨᱤᱭᱚ ᱦᱟᱸᱥᱫᱟ ᱟᱹᱛᱩ ᱵᱟᱹᱥᱞᱟᱹ᱾ ᱱᱚᱣᱟ ᱥᱤᱨᱯᱟᱹ ᱫᱚᱠᱤᱱ ᱪᱟᱞᱟᱜᱼᱟ᱾ ᱱᱟᱭᱠᱮ ᱟᱭᱳ᱾ ᱡᱟᱦᱟᱸ ᱱᱟᱭᱠᱮ ᱵᱟᱵᱟ ᱛᱟᱹᱠᱤᱱ ᱥᱮᱞᱮᱫ ᱢᱮᱱᱟᱜ᱾ ᱚᱱᱟ ᱛᱟᱭᱚᱢ ᱛᱷᱟᱨᱰ ᱫᱚᱢᱚᱭᱚᱱᱛᱤ ᱢᱩᱨᱢᱩ, ᱟᱹᱛᱩ ᱡᱚᱲᱟᱯᱩᱠᱷᱨᱤ᱾ ᱱᱚᱣᱟ ᱥᱤᱨᱯᱟᱹ ᱫᱚᱠᱤᱱ ᱪᱟᱞᱟᱜᱼᱟ ᱥᱟᱠᱞᱟᱨᱟᱢ ᱦᱟᱸᱥᱫᱟ, ᱥᱚᱨᱤ, ᱥᱟᱠᱞᱟᱨᱟᱢ ᱦᱟᱸᱥᱫᱟ, ᱴᱟᱴᱟᱱᱚᱜᱚᱨ᱾ ᱡᱟᱦᱳ, ᱟᱹᱰᱤ ᱟᱹᱰᱤ ᱥᱟᱨᱦᱟᱣ ᱡᱟᱦᱮᱨ ᱟᱭᱳ ᱭᱩᱛᱷ ᱠᱞᱟᱵᱽ ᱯᱟᱦᱴᱟ ᱠᱷᱚᱱᱟᱜ᱾ ᱥᱮᱠᱮᱱᱰ ᱯᱨᱟᱭᱤᱡᱽ ᱞᱮᱠᱟᱛᱮ ᱠᱤᱱ ᱦᱟᱢᱮᱴ ᱟᱠᱟᱫᱼᱟ ᱢᱮᱱᱟᱜᱼᱟ ᱪᱮ ᱵᱟᱹᱱᱩᱜ ᱟᱹᱱᱤᱡ? ᱠᱟᱯᱨᱟ ᱠᱤᱥᱠᱩ, ᱪᱟᱸᱫᱤ ᱠᱷᱟᱢᱚᱱ᱾ ᱱᱚᱣᱟ ᱥᱤᱨᱯᱟᱹ ᱫᱚᱠᱤᱱ ᱪᱟᱞᱟᱜᱼᱟ ᱵᱤᱠᱨᱚᱢ ᱦᱟᱸᱥᱫᱟ, ᱠᱚᱢᱤᱴᱤ ᱨᱤᱱᱤᱡ ᱠᱮᱥᱤᱭᱟᱨ ᱵᱤᱠᱨᱚᱢ ᱦᱟᱸᱥᱫᱟ᱾ ᱮᱭ, ᱱᱟᱛᱮ ᱠᱚᱭᱚᱜ ᱵᱤᱱ ᱛᱟᱵᱚ᱾ ᱞᱟᱸᱫᱟ ᱧᱚᱜ ᱵᱤᱱ᱾ ᱟᱹᱰᱤ ᱟᱹᱰᱤ ᱥᱟᱨᱦᱟᱣ ᱡᱟᱦᱮᱨ ᱟᱭᱳ ᱭᱩᱛᱷ ᱠᱞᱟᱵᱽ ᱯᱟᱦᱴᱟ ᱠᱷᱚᱱᱟᱜ᱾ ᱨᱟᱹᱥᱠᱟᱹ ᱜᱮ ᱵᱟᱹᱱᱩᱜ ᱟᱹᱱᱤᱡ ᱪᱮᱫ ᱞᱮᱠᱟ ᱯᱨᱟᱭᱤᱡᱽ ᱧᱟᱢ ᱠᱟᱛᱮ? ᱯᱷᱟᱥᱴ ᱯᱨᱟᱭᱤᱡᱽ ᱞᱮᱠᱟᱛᱮ ᱠᱤᱱ ᱦᱟᱢᱮᱴ ᱟᱠᱟᱫᱼᱟ ᱨᱚᱧᱡᱤᱛᱟ ᱢᱩᱨᱢᱩ, ᱟᱹᱛᱩ ᱰᱟᱵᱷᱟ᱾ ᱱᱚᱣᱟ ᱥᱤᱨᱯᱟᱹ ᱫᱚᱠᱤᱱ ᱪᱟᱞᱟᱜᱼᱟ ᱪᱷᱚᱴᱨᱟᱢ ᱥᱚᱨᱮᱱ, ᱠᱚᱢᱤᱴᱤ ᱨᱤᱱᱤᱡ ᱦᱟᱱᱛᱮ ᱪᱮᱫᱟᱜ? ᱱᱚᱣᱟ ᱥᱮᱫ ᱫᱚᱠᱤᱱ ᱪᱟᱞᱮᱜᱼᱟ ᱪᱷᱚᱴᱨᱟᱢ ᱥᱚᱨᱮᱱ, DCC president, ᱡᱟᱦᱨᱟ ᱭᱩᱛᱷ ᱠᱞᱟᱵᱽ, ᱡᱟᱦᱨᱟ ᱭᱩᱛᱷ ᱠᱞᱟᱵᱽ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱦᱮᱸ, ᱥᱮ ᱜᱳᱞᱟᱯᱯᱩᱨ ᱨᱤᱱᱤᱡ ᱠᱩᱭᱤᱱ ᱞᱮᱠᱟᱛᱮ ᱛᱮᱦᱮᱧ ᱱᱮᱥᱤᱡ ᱜᱳᱞᱟᱯᱯᱩᱨ ᱠᱩᱭᱤᱱ ᱞᱮᱠᱟᱛᱮ ᱢᱟᱨᱟᱝ ᱵᱮᱞᱯᱟᱦᱟᱲᱤ ᱠᱚᱲᱟ ᱠᱚ, ᱡᱟᱦᱳ ᱩᱱᱠᱩᱣᱟᱜ ᱨᱟᱹᱥᱠᱟᱹ ᱛᱮ ᱛᱮᱦᱮᱧ ᱱᱚᱣᱟ ᱡᱟᱦᱨᱟ ᱭᱩᱛᱷ ᱠᱞᱟᱵᱽ ᱩᱱᱤ ᱜᱳᱞᱟᱯᱯᱩᱨ ᱠᱩᱭᱤᱱ ᱢᱮᱱᱛᱮ ᱵᱟᱪᱷᱟᱣ ᱟᱠᱟᱫᱮᱭᱟ᱾ ᱛᱚ ᱱᱩᱠᱩ ᱜᱮ ᱱᱚᱣᱟ ᱥᱤᱨᱯᱟᱹ ᱫᱚᱠᱚ ᱪᱟᱞᱟᱭᱟ᱾ ᱵᱮᱞᱯᱟᱦᱟᱲᱤ ᱢᱚᱧᱪᱚ ᱯᱨᱮᱥᱤᱰᱮᱱᱴ᱾ ᱱᱚᱣᱟ ᱥᱤᱨᱯᱟᱹ ᱫᱚ ᱠᱚ ᱪᱟᱞᱮᱜᱼᱟ ᱢᱟᱨᱟᱝ ᱵᱮᱞᱯᱟᱦᱟᱲᱤ ᱨᱩᱥᱤᱠᱟ ᱠᱚᱲᱟ᱾ ᱟᱨ ᱫᱚᱦᱲᱟ ᱮᱞᱟᱱᱥ ᱦᱚᱪᱚᱭ ᱵᱤᱱ ᱧᱩᱛᱩᱢ᱾ ᱟᱨ ᱫᱚᱦᱲᱟ ᱮᱞᱟᱱᱥ ᱧᱚᱜ ᱦᱚᱪᱚᱭ ᱵᱤᱱ ᱧᱩᱛᱩᱢ ᱠᱚ᱾ ᱥᱩᱱᱤᱛᱟ ᱥᱚᱨᱮᱱ, ᱜᱳᱞᱟᱯᱯᱩᱨ ᱠᱩᱭᱤᱱ ᱞᱮᱠᱟᱛᱮ, ᱜᱳᱞᱟᱯᱯᱩᱨ ᱠᱩᱭᱤᱱ ᱞᱮᱠᱟᱛᱮ ᱠᱤᱱ ᱧᱟᱢ ᱟᱠᱟᱫᱟ ᱥᱩᱱᱤᱛᱟ ᱥᱚᱨᱮᱱ, ᱡᱮᱞᱟ ᱯᱩᱠᱷᱨᱤ᱾ ᱱᱚᱣᱟ ᱥᱤᱨᱯᱟᱹ ᱠᱤᱱ ᱪᱟᱞᱟ ᱢᱟᱨᱟᱝ ᱵᱮᱞᱯᱟᱦᱟᱲᱤ ᱨᱩᱥᱤᱠᱟ ᱠᱚᱲᱟ᱾ ᱦᱮᱡ ᱠᱟᱛᱮ ᱡᱟᱦᱨᱟ ᱭᱩᱛᱷ ᱠᱞᱟᱵᱽ ᱯᱟᱦᱴᱟ ᱠᱷᱚᱱᱟᱜ ᱟᱹᱰᱤ ᱟᱹᱰᱤ ᱟᱥ ᱮ ᱪᱟᱞᱮᱜᱼᱟ᱾ ᱦᱮᱞᱳ᱾ ᱟᱞᱮ ᱥᱟᱺᱜᱤᱧ ᱫᱤᱥᱚᱢ ᱠᱷᱚᱱ ᱞᱮ ᱦᱮᱡ ᱥᱮᱴᱮᱨ ᱟᱠᱟᱱ ᱢᱟᱨᱟᱝ ᱵᱮᱞᱯᱟᱦᱟᱲᱤ ᱨᱩᱥᱤᱠᱟ ᱠᱚᱲᱟ ᱠᱚ, ᱚᱱᱟ ᱥᱟᱶᱛᱮ ᱜᱳᱞᱟᱯᱯᱩᱨ ᱡᱟᱦᱮᱨ ᱟᱭᱳ ᱭᱩᱛᱷ ᱠᱞᱟᱵᱽ ᱨᱮᱱ ᱠᱚᱲᱟ ᱠᱚ ᱡᱟᱦᱟᱸ ᱢᱤᱫ ᱧᱤᱫᱟᱹ ᱥᱟᱣᱩᱱᱰ ᱛᱮᱫᱚ ᱠᱷᱟᱨᱟᱯᱚᱜᱼᱟ᱾ ᱚᱱᱟ ᱨᱮ ᱠᱟᱞᱪᱟᱨᱟᱞ ᱯᱨᱳᱜᱨᱟᱢ ᱠᱟᱱᱟ᱾ ᱢᱤᱥ ᱠᱩᱭᱤᱱ ᱜᱳᱞᱟᱯᱯᱩᱨ ᱯᱟᱦᱴᱟ ᱥᱮᱱ ᱠᱷᱚᱱ ᱥᱤᱨᱯᱟᱹ ᱵᱤᱱ ᱧᱟᱢ ᱟᱠᱟᱫᱟ᱾ ᱟᱫᱚ ᱱᱚᱣᱟ ᱨᱮ ᱛᱤᱱᱟᱹᱜ ᱠᱩᱥᱤ, ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱚᱱᱟᱜᱮ ᱠᱟᱹᱡ ᱠᱷᱟᱴᱚ ᱢᱟᱪᱷᱟ ᱛᱮᱵᱤᱱ ᱞᱟᱹᱭ ᱥᱚᱫᱚᱨ ᱧᱚᱜ ᱟᱞᱮᱭᱟ᱾ ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱱᱚᱝᱠᱟ ᱡᱟᱣ ᱯᱳᱥᱟᱠ ᱨᱮᱭᱟᱜ ᱥᱤᱨᱯᱟᱹ ᱵᱤᱱ ᱦᱟᱛᱟᱣ ᱠᱟᱜ ᱪᱮ ᱱᱚᱰᱮ ᱜᱮ ᱮᱛᱚᱦᱚᱵ ᱵᱤᱱ ᱦᱟᱛᱟᱣᱮᱫᱼᱟ? ᱧᱟᱢ ᱵᱟᱲᱟ ᱟᱠᱟᱫ ᱜᱮᱭᱟᱞᱤᱧ᱾ ᱴᱷᱤᱠ ᱜᱮᱭᱟ᱾ ᱛᱚᱵᱮ ᱵᱤᱴᱤ, ᱫᱟᱨᱟᱭ ᱠᱟᱱ ᱥᱮᱨᱢᱟ ᱦᱚᱸ ᱡᱩᱫᱤ ᱱᱚᱝᱠᱟ ᱜᱮ ᱨᱟᱹᱥᱠᱟᱹ ᱯᱮ ᱫᱚᱦᱚᱭᱟ, ᱮᱱᱠᱷᱟᱱ ᱱᱤᱦᱟᱹᱛ ᱵᱤᱱ ᱦᱤᱡᱩᱜᱼᱟ ᱪᱮ ᱵᱟᱝ? ᱱᱤᱱᱟᱹᱜ ᱜᱮ ᱢᱮᱱ ᱠᱟᱛᱮ ᱟᱹᱞᱤᱧᱟᱜ ᱦᱚᱸ ᱦᱩᱠᱩᱢ ᱞᱤᱧ ᱫᱚᱦᱚ ᱠᱮᱜᱼᱟ᱾ ᱦᱟᱯᱮ, ᱦᱟᱯᱮ, ᱦᱟᱯᱮ᱾ ᱦᱳᱭ, ᱢᱟ᱾